आपका बच्चा है? हाँ। क्यों नहीं एडमिशन कराए? ना। स्कूल जाता है कि नहीं? नहीं। कितना बच्चा होगा आपका? ᱡᱚᱦᱟᱨ, ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵ ᱪᱮᱱᱮᱞ᱾ ᱟᱫᱚ ᱛᱮᱦᱮᱧ ᱢᱤᱫᱴᱟᱝ ᱟᱛᱳ ᱨᱮ ᱢᱤᱱᱟᱹᱧᱟ ᱟᱨ ᱟᱹᱰᱤ ᱵᱩᱨᱩ ᱟᱲᱮ ᱨᱮ ᱚᱲᱟᱜ ᱠᱚᱯᱮ ᱧᱮᱞ ᱫᱟᱲᱮᱭᱟᱜᱼᱟ᱾ ᱱᱚᱜᱼᱚᱭ ᱱᱤᱭᱟᱹ ᱞᱮᱠᱟ ᱚᱲᱟᱜ ᱢᱮᱱᱟᱜᱼᱟ, ᱢᱮᱛᱟᱜ ᱢᱮ ᱨᱮᱸᱜᱮᱡ ᱜᱮᱭᱟᱵᱚᱱ᱾ ᱟᱨ ᱟᱵᱚᱣᱟᱜ ᱡᱷᱟᱲᱠᱷᱚᱸᱰ ᱨᱮ ᱟᱹᱫᱤᱵᱟᱹᱥᱤ, ᱟᱹᱫᱤᱢ ᱡᱚᱱᱡᱟᱛᱤ, ᱟᱵᱚ ᱫᱚ ᱦᱟᱢᱮᱥᱟ ᱨᱮᱸᱜᱮᱡ ᱜᱮᱵᱚᱱ ᱛᱟᱦᱮᱱ ᱠᱟᱱᱟ᱾ ᱱᱚᱰᱮ ᱦᱮᱡ ᱠᱟᱛᱮ ᱢᱤᱫᱴᱟᱝ ᱡᱤᱱᱤᱥ ᱤᱧ ᱧᱮᱞ ᱠᱮᱫᱟ, ᱛᱤᱨᱮ ᱤᱧ ᱥᱟᱨᱵᱷᱮᱧ ᱮᱦᱚᱵ ᱠᱮᱫᱟ, ᱱᱚᱰᱮ ᱢᱤᱫ ᱜᱚᱴᱮᱡ ᱚᱲᱟᱜ ᱨᱮ ᱠᱚᱢ ᱥᱮ ᱠᱚᱢ ᱪᱟᱨ ᱯᱟᱸᱪ ᱜᱚᱴᱮᱡ ᱜᱤᱫᱽᱨᱟᱹ ᱢᱮᱱᱟᱜ ᱠᱚᱣᱟ᱾ ᱱᱤᱛ ᱦᱚᱸᱯᱮ ᱧᱮᱞ ᱫᱟᱲᱮᱭᱟᱠᱚᱣᱟ, ᱟᱭᱢᱟ ᱜᱤᱫᱽᱨᱟᱹ ᱱᱚᱰᱮ ᱠᱚ ᱛᱤᱸᱜᱩ ᱟᱠᱟᱱᱟ᱾ ᱥᱟᱨᱵᱷᱮ ᱚᱠᱛᱮ ᱨᱮ ᱛᱤᱨᱤᱧ ᱠᱩᱞᱤᱭᱮᱫ ᱠᱚ ᱛᱟᱦᱮᱱᱟ ᱜᱟᱨᱡᱮᱱ ᱠᱚ, ᱛᱚ ᱢᱮᱱᱮᱫ ᱛᱟᱦᱮᱱᱟᱠᱚ ᱟᱭᱢᱟ ᱟᱭᱢᱟ ᱜᱤᱫᱽᱨᱟᱹ ᱢᱮᱱᱟᱜ ᱠᱚᱣᱟ, ᱢᱮᱱᱠᱷᱟᱱ ᱱᱩᱠᱩ ᱜᱤᱫᱽᱨᱟᱹ ᱥᱠᱩᱞ ᱵᱟᱠᱚ ᱪᱟᱞᱟᱜ ᱠᱟᱱᱟ᱾ ᱪᱮᱫᱟᱜ ᱵᱟᱠᱚ ᱪᱟᱞᱟᱜ ᱠᱟᱱᱟ, ᱚᱱᱟ ᱨᱮᱭᱟᱜ ᱯᱟᱛᱟ ᱵᱚᱱ ᱞᱟᱜᱟᱣᱟ ᱱᱚᱣᱟ ᱵᱷᱤᱰᱤᱭᱳ ᱨᱮᱜᱮ ᱱᱟᱦᱟᱜ᱾ ᱧᱮᱞ ᱛᱟᱵᱚᱱ ᱯᱮ, ᱠᱩᱞᱤ ᱠᱚᱣᱟᱹᱧ ᱟᱨ ᱩᱱᱠᱩ ᱦᱚᱛᱮ ᱛᱮᱜᱮ ᱯᱮ ᱟᱸᱡᱚᱢᱟ ᱜᱤᱫᱽᱨᱟᱹ ᱪᱮᱫᱟᱜ ᱥᱠᱩᱞ ᱵᱟᱠᱚ ᱪᱟᱞᱟᱜ ᱠᱟᱱᱟ᱾ ᱱᱚᱸᱰᱮ ᱠᱷᱚᱱ ᱡᱟᱥᱴ 3-4 ᱠᱤᱞᱳᱢᱤᱴᱟᱨ ᱦᱚᱸ ᱵᱟᱝ ᱦᱩᱭᱩᱜᱼᱟ, ᱢᱟᱛᱨᱚ 1 ᱠᱤᱞᱳᱢᱤᱴᱟᱨ ᱰᱤᱥᱴᱮᱱᱥ ᱨᱮ ᱢᱤᱫᱴᱟᱝ ᱥᱠᱩᱞ ᱢᱮᱱᱟᱜᱼᱟ᱾ ᱟᱨ ᱚᱱᱟ ᱥᱠᱩᱞ ᱨᱮ ᱜᱤᱫᱽᱨᱟᱹ ᱱᱤᱛ ᱟᱹᱰᱤ ᱛᱷᱚᱲᱟ ᱢᱮᱱᱟᱜ ᱠᱚᱣᱟ᱾ ᱥᱚᱨᱠᱟᱨ ᱪᱮᱫ ᱮ ᱢᱮᱱᱟ, ᱜᱤᱫᱽᱨᱟᱹ ᱵᱟᱹᱱᱩᱜ ᱠᱚᱣᱟ, ᱚᱱᱟ ᱤᱭᱟᱹᱛᱮ ᱴᱤᱪᱟᱨ ᱠᱚ ᱵᱟᱹᱧ ᱰᱷᱮᱨᱮᱫ ᱠᱚᱣᱟ ᱥᱮ ᱚᱸᱰᱮᱱᱟᱜ ᱵᱮᱵᱚᱥᱛᱷᱟ ᱠᱚᱢ ᱜᱤᱫᱽᱨᱟᱹ ᱦᱤᱥᱟᱹᱵ ᱛᱮ ᱢᱮᱱᱟᱜᱼᱟ᱾ ᱢᱮᱱᱠᱷᱟᱱ ᱤᱱᱟᱹᱜ ᱜᱟᱱ ᱜᱤᱫᱽᱨᱟᱹ ᱠᱚ ᱪᱟᱞᱟᱣ ᱞᱮᱱᱠᱷᱟᱱ ᱚᱸᱰᱮ ᱯᱟᱲᱦᱟᱣ ᱢᱚᱡᱽ ᱦᱩᱭᱩᱜᱼᱟ᱾ ᱥᱚᱨᱠᱟᱨᱤ ᱥᱠᱩᱞ ᱨᱮ ᱜᱤᱫᱽᱨᱟᱹ ᱵᱟᱠᱚ ᱛᱟᱦᱮᱱᱟ, ᱡᱟᱫᱟ ᱥᱚᱢᱚᱥᱥᱟ ᱫᱚ ᱱᱚᱣᱟ ᱠᱟᱱᱟ᱾ ᱧᱮᱞ ᱟᱵᱚᱱ ᱱᱩᱠᱩ ᱠᱚ ᱜᱤᱫᱽᱨᱟᱹ ᱢᱩᱫᱽ ᱠᱷᱚᱱ ᱛᱤᱱᱟᱹᱜ ᱜᱤᱫᱽᱨᱟᱹ ᱠᱚ ᱮᱰᱢᱤᱥᱚᱱ ᱠᱟᱱᱟ ᱟᱨ ᱠᱚ ᱰᱨᱚᱯ ᱟᱣᱩᱴ ᱠᱟᱱᱟ, ᱟᱨ ᱛᱤᱱᱟᱹᱜ ᱜᱤᱫᱽᱨᱟᱹ ᱫᱚ ᱵᱟᱝ ᱠᱚ ᱮᱰᱢᱤᱥᱚᱱ ᱠᱟᱱᱟ, ᱥᱠᱩᱞ ᱜᱮ ᱵᱟᱠᱚ ᱧᱮᱞ ᱟᱠᱟᱫᱼᱟ᱾ ᱟᱨ ᱜᱟᱨᱡᱮᱱ ᱴᱷᱮᱱ ᱠᱷᱚᱱ ᱦᱚᱸ ᱯᱟᱛᱟᱧ ᱞᱟᱜᱟᱣᱟ, ᱵᱚᱞᱮ ᱜᱤᱫᱽᱨᱟᱹ ᱪᱮᱫᱟᱜ ᱵᱟᱠᱚ ᱪᱟᱞᱟᱜ ᱠᱟᱱᱟ ᱥᱠᱩᱞ᱾ ᱟᱨ ᱯᱮᱦᱞᱮ ᱵᱟᱪᱪᱟ ᱥᱮ ᱯᱩᱪᱷᱛᱮ, ᱥᱠᱩᱞ ᱡᱟᱛᱮ ᱦᱳ ᱠᱤ ᱱᱟᱦᱤᱸ? नहीं जाते। हैं? नहीं जाते। नहीं जाता है? अरे यार, ये तो नेगेटिव ही जवाब बोलता है, स्कूल नहीं जाता। पहले ये इतने सारे लोग बैठे हुए हैं, इतने सारे लोग बैठे हुए हैं, इनमें से तुम्हारा गार्जियन कौन ठो है? मम्मी पापा यहाँ कोई है? आपका बच्चा है? हाँ। क्यों नहीं एडमिशन कराए? नहीं। नाम लिखवाए कि नहीं? नहीं कहे। सामने इधर से दिखाना जरा। नाम लिखवाए हैं? चलो, इसको लैंग्वेज में थोड़ा सा दिक्कत, ᱛᱷᱚᱲᱟ ᱜᱟᱱ ᱵᱷᱟᱥᱟ ᱨᱮᱠᱚ ᱫᱤᱠᱠᱟᱛ ᱧᱚᱜᱚᱜ ᱠᱟᱱᱟ᱾ ᱢᱮᱱᱠᱷᱟᱱ ᱱᱤᱱᱟᱹᱜ ᱢᱩᱥᱠᱤᱞᱟᱜ ᱢᱮᱱᱟᱜᱼᱟ ᱵᱟᱝ, ᱠᱩᱞᱤ ᱠᱚ ᱠᱷᱟᱡ ᱨᱚᱲ ᱦᱚᱸ ᱵᱟᱠᱚ ᱨᱚᱲᱟ, ᱟᱹᱰᱤ ᱠᱚᱢ ᱠᱚ ᱨᱚᱲᱟ᱾ ᱟᱨ ᱱᱩᱠᱩ ᱫᱚ ᱦᱩᱫᱤᱥ ᱫᱟᱲᱮᱭᱟᱜᱼᱟ ᱵᱚᱱ, ᱟᱜᱟᱨ ᱟᱫᱟᱨ ᱠᱟᱥᱴ ᱨᱮᱱ ᱜᱤᱫᱽᱨᱟᱹ ᱥᱟᱶ ᱱᱩᱠᱩ ᱥᱠᱩᱞ ᱠᱚ ᱫᱩᱲᱩᱵᱼᱟ, ᱛᱚ ᱚᱠᱟ ᱫᱷᱟᱨᱟ ᱠᱚ ᱯᱟᱲᱦᱟᱜᱼᱟ? ᱯᱟᱲᱦᱟᱣ ᱫᱟᱲᱮᱭᱟᱜᱼᱟ ᱠᱚ ᱥᱮ ᱵᱟᱠᱚ ᱯᱟᱲᱦᱟᱣ ᱫᱟᱲᱮᱭᱟᱜᱼᱟ? ᱤᱧᱟᱹᱜ ᱢᱮᱱ ᱨᱮᱢᱟ ᱱᱤᱭᱟᱹᱧ ᱢᱮᱱ ᱠᱮᱭᱟ, ᱵᱟᱠᱚ ᱯᱟᱲᱦᱟᱣ ᱫᱟᱲᱮᱭᱟᱜᱼᱟ᱾ ᱪᱮᱫᱟᱜ? ᱪᱮᱫᱟᱜ ᱥᱮ ᱞᱮᱝᱜᱩᱭᱮᱡᱽ ᱯᱨᱚᱵᱞᱮᱢ, ᱯᱟᱹᱦᱤᱞ ᱪᱤᱡᱽ ᱞᱮᱝᱜᱩᱭᱮᱡᱽ ᱯᱨᱚᱵᱞᱮᱢ ᱢᱮᱱᱟᱜᱼᱟ, ᱵᱷᱟᱥᱟ ᱵᱟᱠᱚ ᱨᱚᱲ ᱫᱟᱲᱮᱭᱟᱜᱼᱟ᱾ ᱫᱚᱥᱟᱨ ᱠᱟᱛᱷᱟ, ᱱᱩᱠᱩ ᱜᱤᱫᱽᱨᱟᱹ ᱪᱮᱫ ᱞᱮᱠᱟ ᱠᱚ ᱪᱟᱞᱟᱜᱼᱟ? ᱧᱮᱞ ᱫᱟᱲᱮᱭᱟᱜ ᱠᱚᱣᱟ ᱯᱮ ᱠᱤᱪᱨᱤᱡ ᱠᱚ, ᱥᱮ ᱰᱤᱦᱟᱹᱛ ᱨᱮ ᱜᱤᱫᱽᱨᱟᱹ ᱱᱚᱝᱠᱟ ᱠᱚ, ᱡᱟᱨᱟ ᱫᱤᱠᱷᱟᱣ ᱥᱟᱭᱢᱚᱱ, ᱦᱮᱸ᱾ ᱟᱨ ᱜᱤᱫᱽᱨᱟᱹ ᱧᱮᱞ ᱠᱚᱯᱮ, ᱱᱚᱜᱼᱚᱭ ᱠᱤᱪᱨᱤᱡ ᱠᱚ ᱧᱮᱞ ᱛᱟᱠᱚ ᱯᱮ, ᱟᱨ ᱱᱤᱝᱠᱟ ᱠᱚ ᱦᱚᱨᱚᱜ ᱠᱟᱫᱟ᱾ ᱰᱤᱦᱟᱹᱛ ᱨᱮᱱ ᱜᱤᱫᱽᱨᱟᱹ ᱫᱚ ᱠᱷᱟᱱ ᱱᱚᱝᱠᱟ ᱠᱚ ᱛᱟᱦᱮᱱ ᱜᱮᱭᱟ, ᱢᱮᱱᱠᱷᱟᱱ ᱱᱩᱭᱴᱟᱜ ᱠᱚᱲᱟ ᱵᱚᱱ ᱠᱩᱞᱤᱭᱮᱭᱟ, ᱱᱩᱭᱴᱟᱜ᱾ स्कूल जाता है कि नहीं? नहीं। जोर से बोलो। नहीं जाता है। नहीं जाता है? नाम लिखवाया है कि नहीं स्कूल में? लिखता है। अच्छा, इसका गार्जियन कौन है? हैं? अच्छा, आपका ही बच्चा है। इनमें से आपका कितना बच्चा होगा? इनमें से कौन कौन सा है आपका बच्चा? ये आपकी मम्मी है ना? आप इधर आइए। तुम्हारी मम्मी ये है ना? तुम भी इधर। ᱱᱚᱰᱮᱧ ᱵᱷᱮᱜᱟᱨ ᱠᱚᱣᱟ, ᱦᱳᱭ, ᱢᱤᱫᱴᱟᱝ ᱜᱚᱜᱚ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ? और कोई है आपका बच्चा? घर में है, सब कोई नहीं आया है। घर में टोटल कितने बच्चे होंगे? तीन गो। आइए, इनसे पूछते हैं। आपका बच्चा पढ़ता है कि नहीं? दो गो पढ़ रहा है, चार गो अभी घर में है, छोटा बच्चा लोग है। यानी आपका घर में कितने बच्चे हैं? छः गो है। छः बच्चे हैं, छः में से दो गो पढ़ते हैं और चार गो अभी है। छोटा है। छोटा बच्चा भी है। अच्छा। और इधर आपका बच्चा कौन ठो है, कौन वाला है? ᱟᱫᱚ ᱩᱫᱷᱟᱨ ᱜᱮᱭᱟ ᱦᱮ᱾ ᱦᱟᱱᱛᱮ ᱥᱮᱱ ᱠᱟᱱᱟ ᱢᱤᱫᱴᱟᱝ ᱜᱤᱫᱽᱨᱟᱹ, ᱧᱮᱞ ᱠᱚᱣᱟ ᱵᱚᱱ᱾ इधर आओ, इधर आओ, इधर आओ। हाँ, इनका बच्चा को देख लेते हैं। ᱱᱩᱭ ᱨᱮᱱ ᱜᱤᱫᱽᱨᱟᱹ ᱵᱚᱱ ᱧᱮᱞ ᱠᱚᱜᱮ ᱛᱤᱱᱟᱹᱜ ᱢᱮᱱᱟᱜ ᱠᱚᱣᱟ᱾ ये भी है। चलो, बढ़िया बात है। इसका भी तो 5 साल हो गया होगा ना? ये तो 6 साल, 6 साल हो गया होगा। ये तो स्कूल जा सकता है, ये भी स्कूल जा सकता है, है ना? हाँ, जाता था 2 दिन, 3 दिन, फिर अच्छा, क्यों छोड़ दिया? स्कूल में नाम लिखवाया, फिर बाद में बच्चा स्कूल नहीं जाने लगा, कैसे? मेरा कमजोरी में नहीं जा रहा होगा कि कैसे नाम तो लिखवाए, बोल रहा है कि हमको झूठ बोलता है ना, कौन सी मारपीट करता है बड़ा लोग, इसीलिए हम लोग इधर देख के बता। बोल नहीं पाते हैं संताली, इसीलिए नहीं जाते हैं, ऐसे बोल रहा है। स्कूल में संथाली बोलना जरूरी है? स्कूल में संथाली नहीं के बराबर बोला जाता है। किसी भी स्कूल में आप गए होंगे, आपका दो बच्चा स्कूल में होगा, संथाली वहाँ बोलता है? नहीं। अच्छा, आप जिस स्कूल में वो दोनों बच्चा को भर्ती कराए हैं, वहाँ कौन सा स्कूल है? वहाँ खाली पहाड़िया बच्चा है या संथाल बच्चा भी है? सब कोई है, कस्तूरबा में और एगो भांजी बिसिक में। वहाँ तो संथाली नहीं बोलता होगा? नहीं, हिंदी बोलता है। तो इस हर स्कूल में तो हिंदी से ही बात होता है। इसको हिंदी आता है? आपको हिंदी आता है? नहीं है ना। अरे तो नहीं बोला तो थोड़ा बहुत इसको समझ में आता है, सीख जाएगा। ᱭᱟᱱᱤ ᱜᱤᱫᱽᱨᱟᱹ ᱠᱚᱣᱟᱜ ᱦᱚᱸ ᱪᱮᱫ ᱵᱚᱱ ᱢᱮᱱ ᱠᱮᱭᱟ, ᱜᱤᱫᱽᱨᱟᱹ ᱢᱟ ᱠᱟᱹᱴᱤᱡ ᱜᱮᱭᱟ ᱠᱚ, ᱢᱮᱱᱠᱷᱟᱱ ᱜᱟᱨᱡᱮᱱ ᱠᱚᱣᱟᱜ ᱦᱚᱸ ᱛᱷᱚᱲᱟ ᱜᱟᱱ ᱫᱳᱥ ᱛᱟᱦᱮᱱ ᱠᱟᱱ ᱜᱮᱭᱟ, ᱵᱚᱞᱮ ᱜᱤᱫᱽᱨᱟᱹ ᱵᱟᱠᱚ ᱠᱩᱞᱮᱫ ᱠᱚᱣᱟ ᱥᱮ ᱰᱨᱚᱯ ᱟᱣᱩᱴᱚᱜ ᱠᱟᱱᱟ᱾ ᱢᱟᱦᱟᱥᱚᱭ ᱠᱚᱣᱟᱜ ᱦᱚᱸ ᱥᱠᱩᱞ ᱨᱮ ᱜᱟᱹᱞᱛᱤ ᱢᱮᱱᱟᱜᱼᱟ᱾ ᱟᱜᱟᱨ ᱱᱚᱝᱠᱟᱱ ᱜᱤᱫᱽᱨᱟᱹ ᱠᱚ ᱪᱟᱞᱟᱜ ᱠᱟᱱ ᱠᱷᱟᱱ ᱱᱩᱠᱩ ᱜᱤᱫᱽᱨᱟᱹ ᱥᱟᱶ ᱵᱷᱮᱫᱽ ᱵᱷᱟᱣ ᱪᱮᱫᱟᱜ? ᱱᱚᱝᱠᱟᱱ ᱜᱤᱫᱽᱨᱟᱹ ᱥᱟᱶ ᱵᱷᱮᱫᱽ ᱵᱷᱟᱣ ᱵᱟᱝ ᱦᱩᱭᱩᱜ ᱡᱟᱹᱨᱩᱲᱟ᱾ ᱵᱷᱮᱫᱽ ᱵᱷᱟᱣ ᱦᱩᱭᱩᱜ ᱠᱷᱟᱱ ᱠᱚ ᱜᱤᱫᱽᱨᱟᱹ ᱪᱤᱠᱟ ᱛᱮᱠᱚ ᱯᱟᱲᱦᱟᱜᱼᱟ? ᱟᱨ ᱵᱚᱱ ᱢᱮᱱᱟ ᱟᱵᱚᱣᱟᱜ ᱡᱷᱟᱲᱠᱷᱚᱸᱰ ᱞᱟᱦᱟ ᱥᱮᱫ ᱪᱟᱞᱟᱜᱼᱟ, ᱵᱮᱜᱚᱨ ᱚᱞ ᱯᱟᱲᱦᱟᱣ ᱛᱮᱫᱚ ᱟᱵᱚᱣᱟᱜ ᱡᱷᱟᱲᱠᱷᱚᱸᱰ ᱫᱚ ᱞᱟᱦᱟ ᱥᱮᱫ ᱵᱟᱝ ᱪᱟᱞᱟᱜᱼᱟ᱾ ᱡᱟᱦᱟᱸ ᱨᱮᱜᱮ ᱵᱷᱚᱨᱛᱤ ᱠᱚ, ᱥᱠᱩᱞ ᱫᱚ ᱥᱠᱩᱞ ᱠᱟᱱᱟ᱾ ᱥᱮ ᱱᱚᱰᱮ ᱢᱤᱫᱴᱟᱝ ᱜᱟᱨᱡᱮᱱ ᱢᱮᱱᱟᱭᱟ, ᱱᱩᱭ ᱵᱚᱱ ᱠᱩᱞᱤᱭᱮᱭᱟ᱾ आपका बच्चा स्कूल जाता है कि नहीं? नहीं जाता है। कितना बड़ा बड़ा बच्चा है आपका? अच्छा, इधर है। ये आपका बच्चा है? कितना बच्चा होगा आपका? तीन, चार? नहीं, सात गो। आपका सात गो बच्चा है? सब इनसे बड़े हैं कि छोटे हैं? एगो वहाँ पर दो गोड़ा में स्कूल। अच्छा, ये सात बच्चे में से कितने बच्चे स्कूल जाते हैं आपके? नहीं जाता, ये तीनों। अच्छा, तीन गो घर में रहता है और चार गो बच्चा आपका स्कूल में है? हाँ। कितना क्लास में पढ़ते होंगे? हमको मालूम नहीं है। आपका बच्चा है, आपको मालूम नहीं है कितना क्लास में पढ़ते हैं? नहीं मालूम है। ᱱᱚᱜᱼᱚ ᱱᱤᱭᱟᱹ ᱦᱟᱞᱚᱛ ᱢᱮᱱᱟᱜᱼᱟ᱾ ᱪᱚᱞᱚ, ᱵᱟᱹᱭ ᱵᱟᱹᱭ ᱛᱮᱵᱚᱱ ᱪᱮᱫᱟ, ᱤᱱᱟᱹᱧ ᱟᱥᱚᱜ ᱠᱟᱱᱟ᱾ ᱢᱮᱱᱠᱷᱟᱱ ᱢᱤᱫᱴᱮᱡ ᱚᱲᱟᱜ ᱨᱮ ᱥᱟᱛᱴᱤ ᱜᱤᱫᱽᱨᱟᱹ, ᱛᱚ ᱵᱩᱡᱷᱟᱹᱣ ᱫᱟᱲᱮᱭᱟᱜᱼᱟ ᱵᱚᱱ ᱜᱟᱨᱤᱵᱤ ᱨᱮᱭᱟᱜ ᱥᱛᱚᱨ ᱪᱮᱫ ᱠᱟᱱᱟ ᱟᱨ ᱟᱵᱚ ᱞᱟᱦᱟ ᱥᱮᱫ ᱪᱤᱠᱟᱹ ᱛᱮᱵᱚᱱ ᱞᱟᱦᱟᱜᱼᱟ᱾ ᱢᱩᱪᱟᱹᱫ ᱟᱵᱚᱱ ᱱᱚᱣᱟ ᱵᱷᱤᱰᱤᱭᱳ, ᱟᱨ ᱵᱚᱱ ᱧᱟᱯᱟᱢᱟ ᱱᱟᱦᱟᱜ ᱡᱟᱦᱟᱸᱴᱟᱜ ᱵᱷᱤᱰᱤᱭᱳ ᱨᱮ᱾